ᱢᱮ, ᱦᱟᱛᱟᱣ ᱢᱮ ᱦᱚᱠ ᱟᱨ ᱟᱹᱭᱫᱟᱹᱨᱤ᱾ ᱟᱹᱭᱫᱟᱹᱨᱤ! ᱤᱧ ᱫᱚ ᱥᱤᱱᱮᱢᱟ ᱨᱮᱱ ᱦᱤᱨᱳ ᱫᱚᱧ ᱵᱟᱝ ᱠᱟᱱᱟ, ᱛᱟᱞ ᱰᱟᱸᱜᱟᱞ ᱟᱛᱳ ᱨᱮᱱ ᱠᱟᱹᱱᱟᱹᱧ᱾ ᱱᱩᱭ ᱱᱟᱪᱟᱨ ᱠᱩᱲᱤ ᱟᱯᱮ ᱥᱩᱸᱜᱟᱹ ᱛᱤᱡᱩ ᱛᱟᱞᱟᱨᱮ ᱪᱮᱠᱟ ᱠᱟᱛᱮᱧ ᱵᱟᱹᱜᱤ ᱦᱚᱴᱚ ᱟᱭᱟ? ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱡ ᱵᱷᱤᱰᱤᱭᱳ ᱨᱮ ᱥᱟᱹᱜᱩᱱ ᱫᱟᱨᱟᱢ ᱯᱮ᱾ ᱜᱟᱛᱮ ᱠᱚ, ᱱᱚᱛᱮ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱱᱚᱣᱟ ᱫᱚ ᱢᱤᱫᱴᱮᱡ ᱯᱷᱤᱞᱢ ᱨᱮᱱᱟᱜ ᱴᱨᱮᱞᱟᱨ ᱠᱟᱱᱟ᱾ ᱟᱨ ᱱᱚᱣᱟ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱦᱚᱠ ᱨᱮᱭᱟᱜ ᱞᱟᱹᱲᱦᱟᱹᱭ᱾ ᱛᱚ ᱜᱟᱛᱮ ᱠᱚ, ᱱᱚᱣᱟ ᱯᱷᱤᱞᱢ ᱵᱟᱨᱮ ᱛᱮᱜᱮ ᱵᱚᱱ ᱵᱟᱰᱟᱭᱟ ᱱᱚᱣᱟ ᱵᱷᱤᱰᱤᱭᱳ ᱨᱮᱫᱚ, ᱛᱤᱥ ᱩᱰᱩᱠᱚᱜᱼᱟ ᱟᱨ ᱚᱠᱟᱴᱟᱜ ᱥᱤᱱᱮᱢᱟ ᱨᱮ ᱱᱚᱣᱟ ᱨᱤᱞᱤᱡᱽ ᱞᱟᱦᱟᱜᱼᱟ ᱥᱮ ᱚᱠᱟᱴᱟᱜ ᱪᱮᱱᱮᱞ ᱨᱮ ᱨᱤᱞᱤᱡᱚᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ᱾ ᱪᱚᱞᱚ ᱛᱚᱵᱮ ᱵᱚᱱ ᱞᱟᱦᱟ ᱥᱮᱫ ᱵᱚᱱ ᱧᱮᱞ ᱠᱟᱜ ᱜᱮ᱾ ᱤᱧ ᱫᱚ ᱟᱢ ᱥᱚᱸᱜᱮ ᱫᱩᱞᱟᱹᱲ ᱟᱠᱟᱫᱟ ᱨᱮᱱᱴᱟ, ᱟᱢᱟᱜ ᱴᱟᱠᱟ ᱯᱚᱭᱥᱟ ᱟᱨ ᱡᱩᱢᱤ ᱡᱟᱭᱫᱟ ᱥᱟᱶ ᱫᱚ ᱵᱟᱝᱟ᱾ ᱞᱤᱞ ᱥᱮᱨᱢᱟ ᱨᱮ ᱩᱰᱟᱹᱣ ᱪᱮᱬᱮ ᱫᱚ, ᱞᱤᱞ ᱥᱮᱨᱢᱟ ᱨᱮ ᱩᱰᱟᱹᱣ ᱪᱮᱬᱮ ᱟᱥᱨᱟᱭ ᱠᱷᱚᱡᱟ ᱫᱟᱨᱮ ᱰᱟᱹᱨ ᱨᱮ᱾ ᱡᱩᱣᱟᱹᱱ ᱢᱚᱱᱮ ᱫᱚ ᱦᱟᱞᱮ ᱰᱟᱞᱮ ᱟᱢᱟᱜ ᱫᱩᱞᱟᱹᱲ ᱟᱥᱟ ᱨᱮ᱾ ᱱᱟᱥᱮ ᱴᱷᱟᱶ ᱫᱚᱧ ᱢᱮᱱ ᱢᱮ ᱟᱢᱟᱜ ᱦᱨᱤᱫᱚᱭ ᱨᱮ, ᱢᱟᱥᱮ ᱢᱮᱱ ᱢᱮ ᱟᱢᱮᱢ ᱥᱤᱵᱤᱞᱟᱹᱧ ᱠᱟᱱ ᱨᱮ᱾ ᱮ ᱜᱟᱛᱮ, ᱮ ᱜᱟᱛᱮ, ᱮ ᱜᱟᱛᱮ, ᱮ ᱜᱟᱛᱮ, ᱮ ᱜᱟᱛᱮ, ᱮ ᱜᱟᱛᱮ, ᱮ ᱮᱠᱮᱱ ᱚᱱᱟ ᱥᱟᱫᱟ ᱠᱟᱜᱚᱡᱽ ᱨᱮ ᱴᱤᱯ ᱱᱤᱥᱟᱱᱤ ᱛᱮᱢ ᱟᱹᱠᱷᱨᱤᱧ ᱫᱟᱲᱮᱭᱟᱜᱼᱟ ᱠᱤᱥᱟᱹᱬ? ᱟᱨᱮ ᱪᱤᱠᱟᱹᱛᱮ ᱵᱟᱝᱟ? ᱚᱱᱟ ᱨᱤᱧ ᱚᱞᱟ, ᱟᱞᱮ ᱛᱟᱞᱰᱟᱸᱜᱟ ᱟᱹᱛᱩ ᱦᱚᱲ ᱟᱯᱱᱟᱨ ᱠᱩᱥᱤᱛᱮ ᱡᱩᱢᱤ ᱡᱟᱭᱜᱟ ᱞᱮ ᱮᱢᱮᱜᱼᱟ᱾ ᱟᱨ ᱟᱹᱛᱩ ᱥᱩᱫᱷᱟᱹᱨᱤᱱ ᱦᱚᱲᱟᱜ ᱯᱚᱨᱪᱟ ᱢᱟ ᱡᱚᱛᱚ ᱤᱧ ᱴᱷᱮᱡ ᱜᱮᱛᱚ ᱢᱮᱱᱟᱜᱼᱟ᱾ ᱟᱪᱪᱷᱟ᱾ ᱵᱟᱝ ᱥᱟᱹᱧᱡᱽᱞᱤ, ᱵᱟᱝ᱾ ᱤᱧ ᱞᱟᱹᱜᱤᱫ ᱱᱚᱝᱠᱟᱱ ᱠᱩᱠᱢᱩ ᱫᱚ ᱟᱞᱚᱢ ᱧᱮᱞᱟ᱾ ᱤᱧᱟᱹᱜ ᱦᱚᱨ ᱨᱮᱫᱚ ᱟᱭᱢᱟ ᱡᱟᱹᱱᱩᱢ ᱢᱮᱱᱟᱜᱼᱟ᱾ ᱟᱨ ᱤᱧᱟᱹᱜ ᱡᱚᱥ ᱛᱮᱫ ᱫᱚ ᱮᱠᱮᱱ ᱜᱷᱟᱨᱚᱸᱡᱽ ᱨᱮᱭᱟᱜ ᱫᱚ ᱵᱟᱝ᱾ ᱱᱚᱣᱟ ᱥᱚᱢᱟᱡᱽ, ᱱᱚᱣᱟ ᱚᱛ ᱦᱟᱥᱟ ᱟᱨ ᱱᱚᱰᱮᱱ ᱠᱚ ᱨᱮᱸᱜᱮᱡ ᱦᱚᱲᱟᱜ ᱞᱟᱹᱲᱦᱟᱹᱭ᱾ ᱟᱨ ᱱᱚᱣᱟ ᱞᱟᱹᱲᱦᱟᱹᱭ ᱨᱮ ᱡᱤᱛᱟᱹᱜ ᱨᱮᱭᱟᱜ ᱢᱚᱛᱞᱚᱵ ᱫᱚ ᱦᱩᱭᱩᱜ ᱠᱟᱱᱟ ᱥᱟᱱᱟᱢ ᱦᱚᱲᱟᱜ ᱵᱷᱟᱹᱞᱟᱹᱭ, ᱟᱨ ᱦᱟᱨᱟᱜ ᱨᱮᱭᱟᱜ ᱢᱚᱛᱞᱚᱵ ᱫᱚ ᱦᱩᱭᱩᱜ ᱠᱟᱱᱟ ᱜᱩᱡᱩᱜ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱦᱚᱠ ᱨᱮᱭᱟᱜ ᱞᱟᱹᱲᱦᱟᱹᱭ ᱨᱮᱱᱟᱜ ᱴᱨᱮᱞᱟᱨ᱾ ᱛᱚ ᱴᱨᱮᱞᱟᱨ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱤᱧ ᱫᱚ ᱟᱹᱰᱤ ᱢᱚᱡᱟ ᱜᱮᱧ ᱟᱹᱭᱠᱟᱹᱣ ᱠᱮᱫᱟ, ᱟᱨ ᱱᱚᱣᱟ ᱯᱷᱤᱞᱢ ᱫᱚ ᱦᱟᱸᱜ ᱟᱹᱰᱤ ᱡᱚᱵᱚᱨᱡᱚᱥᱛ ᱜᱮ ᱦᱩᱭᱩᱜᱼᱟ᱾ ᱛᱚ ᱜᱟᱛᱮ ᱠᱚ, ᱱᱚᱣᱟ ᱨᱮᱱᱟᱜ ᱨᱤᱞᱤᱡᱽ ᱰᱮᱴ ᱫᱚ ᱦᱩᱭᱩᱜ ᱠᱟᱱᱟ 25 ᱟᱜᱚᱥᱴ 2023, ᱢᱚᱛᱞᱚᱵ ᱦᱤᱡᱩᱜ ᱠᱟᱱ ᱱᱤᱭᱟᱹ ᱫᱚ ᱡᱩᱱ ᱠᱟᱱᱟ, ᱥᱚᱨᱤ, ᱱᱚᱣᱟ ᱫᱚ ᱡᱩᱞᱟᱭ ᱠᱟᱱᱟ, ᱤᱱᱟᱹ ᱠᱟᱛᱮ ᱟᱜᱚᱥᱴ ᱦᱩᱭᱩᱜᱼᱟ, ᱢᱚᱛᱞᱚᱵ ᱟᱨ ᱮᱠᱷᱚᱱᱚ 2 ᱢᱟᱹᱦᱱᱟᱹ ᱞᱮᱠᱟ ᱢᱮᱱᱟᱜ ᱠᱟᱫᱟ᱾ ᱛᱚ ᱜᱟᱛᱮ ᱠᱚ, ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨᱦᱚᱸ ᱱᱚᱣᱟ HM Soren YouTube channel ᱨᱮᱜᱮ ᱱᱚᱣᱟ ᱦᱚᱠ ᱨᱮᱭᱟᱜ ᱞᱟᱹᱲᱦᱟᱹᱭ ᱨᱮᱱᱟᱜ ᱟᱯᱰᱮᱴ ᱠᱚᱧ ᱟᱹᱜᱩᱭ ᱛᱟᱵᱚᱱᱟ, ᱟᱨ ᱱᱚᱝᱠᱟᱱᱟᱜ ᱟᱯᱰᱮᱴ ᱜᱮ ᱤᱧ ᱟᱹᱰᱤ ᱩᱥᱟᱹᱨᱟ ᱩᱥᱟᱹᱨᱟᱧ ᱟᱹᱜᱩᱭ ᱛᱟᱵᱚᱱᱟ᱾ ᱛᱚᱵᱮ ᱜᱟᱛᱮ ᱠᱚ, ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ, ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ ᱟᱨ ᱞᱟᱭᱤᱠ ᱛᱚᱨᱟ ᱛᱟᱵᱚᱱ ᱯᱮ, ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱟᱨᱦᱚᱸ ᱡᱟᱦᱟᱱᱟᱜ ᱵᱩᱜᱤ ᱵᱟᱹᱲᱤᱡ ᱠᱚ ᱢᱮᱱᱟᱜ ᱠᱟᱜ ᱠᱷᱟᱡ ᱢᱚᱱᱮ ᱨᱮ, ᱛᱚᱵᱮ ᱠᱚᱢᱮᱱᱴ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱟᱱᱫᱮ ᱢᱟᱛᱚᱨᱚᱢ᱾